ᱥᱩᱜᱤ, ᱱᱚᱰᱮᱢ ᱫᱩᱲᱩᱵ ᱟᱠᱟᱱᱟ ᱵᱟ? ᱜᱚᱴᱟ ᱞᱤᱧ ᱯᱟᱸᱡᱟ ᱵᱟᱲᱟᱭᱮᱫ ᱢᱮᱭᱟ᱾ ᱟᱫᱚ ᱟᱹᱵᱤᱱ ᱫᱚ ᱱᱤᱛ ᱮᱱᱟ ᱵᱤᱱ ᱦᱤᱡᱩᱜ ᱠᱟᱱᱟ? ᱱᱤᱛ ᱮᱱᱟ ᱞᱤᱧ ᱦᱤᱡᱩᱜ ᱠᱟᱱᱟ, ᱠᱟᱹᱴᱤᱡ ᱦᱮᱡ ᱦᱮᱡ ᱛᱮᱜᱮ ᱵᱤᱞᱚᱢ ᱜᱚᱫ ᱮᱱᱟ᱾ ᱟᱢ ᱫᱚ ᱱᱚᱰᱮ, ᱟᱢ ᱢᱟ ᱦᱟᱱᱮ ᱦᱟᱱᱟ ᱠᱚᱬ ᱨᱮ ᱫᱩᱲᱩᱵ ᱠᱟᱛᱷᱟᱢ ᱞᱟᱹᱭ ᱞᱮᱜᱼᱟ, ᱟᱨ ᱱᱚᱛᱮᱢ ᱦᱮᱡ ᱮᱱ ᱫᱚ᱾ ᱡᱟᱦᱟᱸ ᱨᱮᱜᱮᱧ ᱫᱩᱲᱩᱵᱼᱟ ᱥᱮ ᱱᱤᱭᱟᱹ ᱡᱟᱭᱜᱟ ᱨᱮᱜᱮ ᱥᱮ ᱵᱟᱝᱟ, ᱦᱳᱭ᱾ ᱟᱢ ᱫᱚ ᱫᱤᱱ ᱜᱮ ᱱᱚᱝᱠᱟ ᱱᱮᱰᱟᱢ ᱦᱚᱦᱚᱧ ᱠᱟᱱᱟ᱾ ᱤᱧᱟᱹᱜ ᱪᱮᱫ ᱠᱟᱹᱢᱤ ᱠᱚᱫᱚ ᱵᱟᱹᱪᱩᱜ ᱛᱤᱧᱟ ᱥᱮ ᱪᱮᱫ? ᱟᱢᱮᱢ ᱦᱚᱦᱚᱭᱟ, ᱤᱧ ᱦᱮᱡ ᱡᱟᱣᱨᱟᱜᱼᱟ᱾ ᱠᱟᱛᱷᱟ ᱫᱚ ᱵᱟᱝᱟ, ᱟᱫᱚ ᱫᱩᱞᱟᱹᱲᱤᱭᱟᱹ ᱠᱚᱧ ᱧᱮᱞ ᱵᱟᱲᱟ ᱠᱟᱜ ᱠᱚᱣᱟ ᱯᱷᱤᱞᱢ ᱠᱚᱨᱮ ᱟᱨ ᱵᱟᱝ ᱡᱟᱦᱟᱸ ᱠᱚᱨᱮ ᱦᱚᱸ, ᱠᱟᱹᱴᱤᱡ ᱠᱚ ᱨᱚᱯᱚᱲ ᱧᱚᱜᱚᱜᱼᱟ, ᱥᱤᱵᱤᱞ ᱥᱤᱵᱤᱞ ᱠᱚ ᱠᱟᱛᱷᱟᱜᱼᱟ, ᱛᱟᱨᱯᱚᱨᱮ ᱠᱚ ᱡᱟᱦᱟᱸ ᱥᱮᱫ ᱜᱮᱠᱚ ᱥᱮᱱᱚᱜᱼᱟ ᱫᱟᱬᱟᱱ, ᱢᱮᱱᱫᱚ ᱯᱟᱨᱠ ᱠᱚ ᱪᱟᱞᱟᱜᱼᱟ, ᱵᱟᱠᱷᱟᱡ ᱢᱮᱞᱟ ᱧᱮᱞ ᱠᱚ ᱪᱟᱞᱟᱜᱼᱟ, ᱵᱟᱠᱷᱟᱡ ᱡᱟᱛᱨᱟ ᱯᱟᱛᱟ ᱠᱚ ᱪᱟᱞᱟᱜᱼᱟ, ᱟᱠᱚ ᱜᱮ ᱧᱮᱞ ᱠᱚᱢ᱾ ᱟᱫᱚ ᱤᱧ ᱢᱤᱫ ᱫᱤᱱ ᱦᱚᱸ ᱵᱟᱹᱧ ᱪᱟᱞᱟᱣ ᱟᱠᱟᱱᱟ, ᱚᱱᱟ ᱠᱷᱟᱹᱛᱤᱨ ᱤᱧ ᱦᱚᱦᱚᱣᱟᱢ ᱠᱟᱱᱟ, ᱯᱟᱞᱮ ᱛᱤᱥ ᱮᱢ ᱨᱮᱵᱮᱱ ᱠᱷᱟᱱ ᱟᱢ ᱦᱚᱸ ᱤᱫᱤ ᱠᱟᱛᱮ ᱤᱧ ᱥᱮᱱᱚᱜᱼᱟ᱾ ᱪᱮᱫ ᱮᱢ ᱞᱟᱹᱭ ᱠᱮᱜᱼᱟ? ᱟᱹᱣᱨᱤᱢ ᱪᱟᱞᱟᱜᱼᱟ ᱤᱧ ᱥᱟᱞᱟᱜ? ᱩᱱᱟᱹᱜ ᱜᱟᱱ ᱦᱟᱱᱛᱮ ᱦᱟᱱᱛᱮᱢ ᱫᱟᱬᱟ ᱦᱚᱪᱚ ᱠᱤᱫᱤᱧᱟ, ᱟᱨᱦᱚᱸ ᱱᱤᱛᱚᱜ ᱟᱢ ᱫᱚ ᱫᱤᱱ ᱜᱮ ᱦᱟᱱᱛᱮ ᱱᱟᱛᱮᱢ ᱤᱫᱤᱧ ᱠᱟᱱᱟ, ᱤᱧ ᱫᱚ ᱵᱳᱨ ᱪᱟᱵᱟᱭᱮᱱᱟᱹᱧ᱾ ᱵᱳᱨ ᱪᱟᱵᱟᱭᱮᱱᱟ? ᱟᱫᱚ ᱵᱟᱝ᱾ ᱚᱱᱟ ᱫᱚ ᱚᱠᱟᱨᱮ ᱦᱟᱱᱛᱮ ᱱᱟᱛᱮ, ᱚᱱᱟ ᱢᱟ ᱵᱟᱡᱟᱨ, ᱚᱱᱟ ᱢᱟ ᱟᱢᱮᱢ ᱥᱮᱱᱚᱜ ᱠᱟᱱ ᱛᱟᱦᱮᱸᱜ, ᱟᱞᱟᱝ ᱞᱟᱝ ᱧᱮᱯᱮᱞ ᱮᱱᱟ ᱵᱟᱡᱟᱨ ᱨᱮ᱾ ᱤᱧ ᱡᱚᱠᱷᱚᱱ ᱱᱚᱸᱰᱮ ᱠᱷᱚᱱᱤᱧ ᱤᱫᱤ ᱢᱮᱭᱟ, ᱛᱚᱵᱮ ᱚᱱᱟ ᱫᱚ ᱢᱤᱫᱴᱟᱝ ᱫᱟᱬᱟᱱ ᱞᱮᱠᱟ ᱵᱩᱡᱷᱟᱹᱜᱼᱟ᱾ ᱥᱮ ᱪᱮᱫ ᱨᱩᱛᱷᱤᱭᱟᱹ, ᱪᱮᱫ ᱮᱢ ᱞᱟᱹᱭᱟ? ᱦᱳᱭ, ᱦᱳᱭ, ᱦᱳᱭ᱾ ᱦᱮᱸ? ᱚᱱᱟᱜᱤᱧ ᱞᱟᱹᱭᱟ, ᱦᱳᱭ᱾ ᱨᱩᱛᱷᱤᱭᱟᱹ ᱧᱮᱞ ᱢᱮᱥᱮ, ᱩᱱᱤ ᱦᱚᱸ ᱥᱚᱡᱽ ᱠᱟᱛᱮ ᱦᱮᱡ ᱟᱠᱟᱱᱟ, ᱪᱟᱞᱟᱣ ᱠᱚᱜᱼᱟ ᱵᱚᱱ᱾ ᱤᱧ ᱠᱚᱫᱚ ᱵᱟᱹᱧ ᱪᱟᱞᱟᱜᱼᱟ, ᱵᱩᱡᱷᱟᱹᱣ ᱠᱮᱜᱼᱟᱢ? ᱦᱮᱸ᱾ ᱤᱧ ᱪᱟᱞᱟᱜ ᱦᱚᱸ ᱵᱟᱹᱧ ᱪᱟᱞᱟᱜᱼᱟ᱾ ᱟᱨ ᱱᱚᱣᱟ ᱠᱷᱟᱹᱛᱤᱨ ᱡᱩᱫᱤ ᱟᱢ ᱤᱧ ᱥᱟᱞᱟᱜ ᱮᱢ ᱨᱚᱯᱚᱲ ᱠᱷᱟᱱ ᱨᱚᱯᱚᱲ ᱢᱮ, ᱵᱟᱠᱷᱟᱱ ᱟᱞᱚᱢ ᱨᱚᱯᱚᱲᱟ, ᱵᱩᱡᱷᱟᱹᱣ ᱠᱮᱜᱼᱟᱢ? ᱤᱧ ᱫᱚ ᱩᱴᱷᱟᱹᱣ ᱞᱮᱱ ᱜᱮ᱾ ᱮ, ᱥᱩᱜᱤ! ᱥᱩᱜᱤ! ᱭᱟ, ᱨᱩᱛᱷᱤᱭᱟᱹ, ᱥᱩᱜᱤ ᱢᱟ ᱵᱟᱭ ᱟᱸᱡᱚᱢ ᱞᱮᱫ ᱫᱚ᱾ ᱩᱱᱤ ᱫᱚᱭ ᱪᱟᱞᱟᱣ ᱮᱱᱟ᱾ ᱟᱪᱪᱷᱟ, ᱢᱤᱫᱴᱟᱝ ᱠᱟᱛᱷᱟ ᱵᱟᱰᱟᱭ ᱥᱟᱱᱟᱧ ᱠᱟᱱᱟ᱾ ᱟᱢᱤᱡ ᱫᱩᱞᱟᱹᱲ ᱜᱟᱛᱮ ᱦᱚᱸᱭ ᱱᱚᱝᱠᱟᱱ ᱜᱮᱛᱮ? ᱤᱧᱤᱡ ᱫᱩᱞᱟᱹᱲ ᱜᱟᱛᱮ? ᱦᱳᱭ᱾ ᱤᱧᱤᱡ ᱫᱩᱞᱟᱹᱲ ᱜᱟᱛᱮ ᱴᱷᱮᱱ ᱫᱚ ᱪᱟᱞᱟᱜ ᱟᱞᱟᱝ ᱱᱟᱦᱟᱜ᱾ ᱪᱟᱞᱟᱜ ᱟᱞᱟᱝ ᱜᱟᱯᱟ᱾ ᱚᱸᱰᱮ ᱦᱟᱸᱜ ᱞᱟᱝ ᱵᱟᱰᱟᱭ ᱫᱟᱲᱮᱭᱟᱜᱼᱟ᱾ ᱚᱸᱰᱮ ᱱᱟᱦᱟᱜ ᱵᱟᱰᱟᱭ ᱢᱮ ᱡᱮ ᱤᱧᱤᱡ ᱫᱩᱞᱟᱹᱲ ᱜᱟᱛᱮ ᱫᱚ ᱚᱠᱟ ᱞᱮᱠᱟᱱᱟᱭ᱾ ᱴᱷᱤᱠ ᱜᱮᱭᱟ ᱛᱚᱵᱮ᱾ ᱫᱮᱞᱟ᱾ ᱪᱚᱞᱚ ᱞᱟᱝ, ᱤᱧ ᱢᱟ ᱱᱚᱜᱼᱚᱭ ᱱᱟ ᱫᱩᱠ ᱜᱮᱢ ᱵᱩᱡᱷᱟᱹᱣᱟ, ᱤᱧᱤᱡ ᱫᱩᱞᱟᱹᱲ ᱜᱟᱛᱮ ᱵᱟᱭ ᱠᱩᱥᱤᱭᱟᱹᱧ ᱠᱟᱱᱟ᱾ ᱫᱩᱲᱩᱵ ᱟᱠᱟᱱᱟᱢ ᱵᱟ? ᱦᱳᱭ, ᱫᱩᱲᱩᱵ ᱟᱠᱟᱱᱟᱹᱧ᱾ ᱦᱤᱡᱩᱜ ᱦᱤᱡᱩᱜ ᱛᱮᱜᱮᱞᱤᱧ ᱵᱤᱞᱚᱢ ᱜᱚᱫ ᱮᱱᱟ ᱟᱫᱚ᱾ ᱟᱫᱚ ᱩᱱᱟᱹᱜ ᱫᱮᱨᱤ ᱫᱚ? ᱫᱮᱨᱤ ᱢᱟᱱᱮ, ᱱᱩᱜᱼᱩ ᱱᱤ ᱜᱮᱛᱚ ᱵᱟᱭ ᱥᱚᱡᱚᱜ ᱠᱟᱱ᱾ ᱢᱟᱹᱞᱤ, ᱤᱧᱮᱢ ᱴᱷᱤᱠᱟᱹᱧ ᱠᱟᱱᱟ? ᱟᱢ ᱵᱟ? ᱦᱳᱭ᱾ ᱦᱟᱱᱮ ᱟᱹᱰᱤ ᱫᱤᱱ ᱨᱮ᱾ ᱚᱱᱮ ᱫᱚ ᱢᱤᱫ ᱫᱷᱟᱣ ᱤᱧ ᱧᱟᱯᱟᱢᱚᱜ ᱵᱟᱹᱧ ᱟᱹᱜᱩ ᱛᱚᱨᱟ ᱞᱮᱫᱮᱭᱟ ᱥᱮ? ᱦᱟᱱᱮ ᱫᱚᱝ ᱮᱱᱮᱡ ᱵᱚᱱ ᱪᱟᱞᱟᱣ ᱦᱳᱭ, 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 ᱦᱳᱭ᱾ ᱴᱷᱤᱠ ᱠᱟᱛᱷᱟ ᱩᱭᱦᱟᱹᱨ ᱨᱟᱠᱟᱵ᱾ ᱦᱳᱭ, ᱦᱳᱭ᱾ ᱦᱳᱭ, ᱤᱧ ᱫᱚ ᱩᱱᱤ ᱜᱮ᱾ ᱟᱫᱚ ᱛᱤᱱ ᱨᱮᱢ ᱦᱮᱡ ᱟᱠᱟᱱ ᱛᱮ ᱱᱚᱰᱮᱢ ᱫᱩᱲᱩᱵ ᱟᱠᱟᱱᱟ, ᱞᱟᱹᱭ ᱢᱮᱥᱮ? 2 ᱜᱷᱚᱱᱴᱟ ᱜᱟᱱ ᱦᱩᱭᱱᱟ᱾ 2 ᱜᱷᱚᱱᱴᱟ ᱜᱟᱱ? ᱟᱫᱚ ᱫᱩᱲᱩᱵ ᱫᱩᱲᱩᱵ ᱛᱤᱧ ᱞᱟᱸᱜᱟ ᱪᱟᱵᱟᱭᱮᱱ ᱜᱮᱭᱟ᱾ ᱫᱩᱞᱟᱹᱲ ᱴᱟᱜ ᱤᱧ ᱢᱟᱱᱟᱣᱟᱫ ᱛᱟᱢᱟ, ᱫᱩᱞᱟᱹᱲ ᱴᱟᱜ ᱤᱧ ᱢᱟᱱᱟᱣᱟᱫ ᱛᱟᱢᱟ᱾ ᱭᱟ, 2 ᱜᱷᱚᱱᱴᱟ ᱢᱟᱲᱟᱝ ᱨᱮ ᱦᱮᱡ ᱠᱟᱛᱮ ᱮᱢ ᱛᱟᱺᱜᱤ ᱠᱟᱫᱤᱧᱟ, ᱢᱟᱱᱮ ᱫᱩᱞᱟᱹᱲ ᱴᱟᱜ ᱚᱠᱟ ᱞᱮᱠᱟ ᱦᱩᱭ ᱠᱚᱜᱼᱟ? ᱢᱟᱱᱮᱢ ᱴᱷᱤᱠᱟᱹ ᱫᱟᱲᱮᱭᱟᱜ ᱠᱟᱱᱟ ᱛᱚ? ᱦᱮᱸ᱾ ᱦᱟᱹᱱᱤ ᱡᱮ ᱥᱩᱜᱤ ᱠᱟᱛᱷᱟ ᱩᱭᱦᱟᱹᱨ ᱢᱮ᱾ ᱦᱮᱸ? ᱦᱚᱞᱟ ᱧᱤᱫᱟᱹ ᱞᱮᱫ ᱢᱮ ᱫᱚ᱾ ᱦᱮᱸ᱾ ᱩᱱᱤ ᱢᱤᱫ ᱰᱚᱸᱰᱮᱠ ᱛᱟᱺᱜᱤ ᱛᱮ ᱵᱚᱦᱚᱜ ᱩᱵ ᱠᱚ ᱛᱤᱸᱜᱩᱭᱮᱱ ᱛᱟᱭᱟ᱾ ᱟᱨ ᱱᱩᱭ 2 ᱜᱷᱚᱱᱴᱟᱭ ᱛᱟᱺᱜᱤ ᱠᱟᱜ ᱢᱮᱭᱟ᱾ ᱮᱱᱛᱮ ᱨᱮᱦᱚᱸ ᱧᱮᱞᱮ ᱢᱮ ᱚᱠᱟ ᱞᱮᱠᱟ᱾ ᱤᱧ ᱯᱟᱨᱟ ᱚᱱᱟ ᱠᱷᱟᱹᱛᱤᱨ ᱤᱧ ᱞᱟᱹᱭᱟ, ᱢᱟᱹᱞᱤ ᱵᱟᱦᱟ ᱞᱮᱠᱟ ᱵᱟᱦᱟ ᱵᱟᱹᱱᱩᱜᱼᱟ ᱫᱩᱱᱤᱭᱟᱹ ᱨᱮ᱾ ᱢᱟᱹᱞᱤ ᱵᱟᱦᱟ ᱞᱮᱠᱟ ᱵᱟᱦᱟ ᱵᱟᱹᱱᱩᱜᱼᱟ ᱫᱩᱱᱤᱭᱟᱹ ᱨᱮ᱾ ᱚᱱᱟ ᱛᱮᱜᱮ ᱛᱚ ᱡᱷᱚᱛᱚ ᱠᱚᱲᱟ ᱠᱚ ᱨᱤᱡᱷᱟᱹᱜ ᱠᱟᱱᱟ ᱢᱟᱹᱞᱤ ᱵᱟᱦᱟ ᱨᱮᱱᱟᱜ ᱥᱚᱸᱫᱷᱟᱲ ᱥᱚ ᱨᱮ᱾ ᱵᱩᱡᱷᱟᱹᱣ ᱠᱮᱜᱼᱟᱢ ᱢᱟᱹᱞᱤ? ᱟᱢᱟᱜ ᱚᱱᱟ ᱥᱚᱸᱫᱷᱟᱲ ᱥᱚ ᱛᱮᱜᱮ ᱛᱚ ᱟᱹᱞᱤᱧ ᱢᱟ ᱵᱟᱵᱮᱨ ᱛᱮ ᱴᱟᱱᱟᱣᱟᱜ ᱞᱮᱠᱟᱞᱤᱧ ᱴᱟᱱᱟᱣ ᱥᱩᱨ ᱮᱱᱟ᱾ ᱥᱟᱹᱨᱤ ᱜᱮ? ᱥᱟᱹᱨᱤ ᱵᱟ ᱪᱮᱛᱟ ᱟᱫᱚ ᱪᱮᱫ ᱠᱷᱮᱞ? ᱮ ᱢᱟᱹᱞᱤ᱾ ᱪᱮᱫ? ᱢᱤᱫᱴᱟᱝ ᱠᱟᱛᱷᱟᱧ ᱞᱟᱹᱭᱟᱢᱟ ᱦᱩᱱᱟᱹᱝ᱾ ᱞᱟᱹᱭ ᱛᱟᱞᱟᱝ ᱢᱮ᱾ ᱠᱟᱛᱷᱟᱴᱟᱜ ᱫᱚ ᱦᱩᱭᱩᱜ ᱠᱟᱱᱟ, ᱛᱮᱦᱮᱧ ᱡᱚ ᱢᱮᱞᱟ ᱦᱩᱭᱩᱜ ᱠᱟᱱ ᱫᱚ ᱦᱟᱸᱰᱮ᱾ ᱚᱠᱟᱨᱮ ᱢᱟᱥᱮ? ᱩᱯᱷ, ᱚᱱᱟ ᱦᱚᱸᱭ ᱦᱤᱲᱤᱧᱟ᱾ ᱟᱵᱚ ᱵᱟᱡᱟᱨ, ᱱᱤᱭᱟᱹ ᱥᱩᱨ ᱵᱟᱡᱟᱨ ᱨᱮ᱾ ᱟᱫᱚ ᱦᱩᱱᱟᱹᱝ ᱚᱱᱟ ᱪᱩᱲᱤ ᱠᱚ, ᱟᱨᱦᱚᱸ ᱴᱤᱠᱞᱤ ᱠᱚ, ᱟᱨᱦᱚᱸ ᱯᱟᱸᱡᱚᱱ ᱠᱚ, ᱟᱨᱦᱚᱸ ᱵᱚᱦᱚᱜ ᱨᱮᱱᱟᱜ ᱚᱱᱟ ᱤᱭᱟᱹ ᱵᱟᱦᱟ ᱛᱮᱫ ᱠᱚ ᱦᱩᱱᱟᱹᱝ ᱡᱚᱛᱚᱣᱟᱜ ᱦᱩᱱᱟᱹᱝ ᱠᱤᱨᱤᱧ ᱧᱚᱜ ᱟᱢᱟ ᱠᱩᱥᱤᱛᱮ, ᱟᱫᱚ ᱞᱟᱝ ᱪᱟᱞᱟᱣ ᱠᱚᱜᱼᱟ᱾ ᱠᱤᱨᱤᱧ ᱧᱟᱢ ᱛᱚ? ᱭᱟ, ᱢᱟᱥᱮ, ᱩᱱᱤ ᱯᱟᱨᱮᱧ ᱟᱹᱜᱩ ᱠᱟᱫᱮ, ᱥᱟᱹᱠᱷᱤ ᱢᱮᱱᱟᱭ, ᱠᱤᱨᱤᱧ ᱟᱢᱟᱹᱧ ᱯᱟᱨᱟ᱾ ᱠᱷᱟᱹᱞᱤ ᱟᱢ ᱠᱟᱹᱴᱤᱡ ᱨᱮᱵᱮᱱ ᱢᱮ, ᱱᱤᱛ ᱜᱮᱞᱟᱝ ᱪᱟᱞᱟᱜᱼᱟ᱾ ᱵᱟᱝᱟ, ᱱᱤᱛ ᱜᱮᱞᱟᱝ ᱫᱚ ᱵᱟᱝᱟ, ᱢᱟᱱᱮ ᱱᱤᱛ ᱜᱮᱵᱚ ᱪᱟᱞᱟᱜᱼᱟ᱾ ᱭᱟ, ᱤᱧ ᱦᱚᱸ ᱵᱤᱱ ᱤᱫᱤᱭᱤᱧᱟ? ᱭᱟ, ᱪᱟᱞᱟᱜ ᱟᱵᱚ ᱢᱤᱫᱴᱟᱝ ᱡᱚᱴᱟᱣ ᱡᱚᱲᱟᱣ, ᱵᱩᱡᱷᱟᱹᱣ ᱥᱮ᱾ ᱭᱟ, ᱤᱧ ᱵᱟᱝ ᱤᱫᱤ ᱞᱮᱠᱷᱟᱱ ᱪᱮᱫ ᱵᱟᱝ ᱜᱟᱱᱚᱜᱼᱟ? ᱚᱱᱠᱟ ᱫᱚ ᱜᱟᱱ ᱫᱚ ᱜᱟᱱᱚᱜ ᱜᱮᱭᱟ, ᱢᱤᱫᱴᱟᱝ ᱡᱚᱴᱟᱣ ᱦᱤᱥᱟᱹᱵ ᱛᱮᱞᱟᱝ ᱪᱟᱞᱟᱜᱼᱟ, ᱵᱩᱡᱷᱟᱹᱣ ᱥᱮ᱾ ᱦᱚᱸ, ᱦᱚᱸ, ᱴᱷᱤᱠ ᱜᱮᱭᱟ, ᱪᱚᱞᱚ ᱛᱚᱵᱮ᱾ ᱦᱳᱭ, ᱪᱟᱞᱟᱜ ᱟᱵᱚ, ᱟᱫᱚ ᱪᱮᱫ? ᱵᱟᱝᱟ, ᱵᱟᱝᱟ, ᱤᱧ ᱫᱩᱧ ᱛᱟᱺᱜᱤ ᱠᱟᱵᱤᱱᱟ, ᱵᱩᱡᱷᱟᱹᱣ᱾ ᱪᱮᱫᱟᱜ ᱢᱤᱫᱴᱟᱝ ᱤᱧ ᱰᱤᱥᱴᱟᱨᱵ ᱮᱱᱟ? ᱪᱟᱞᱟᱜ ᱵᱤᱱ, ᱟᱨᱟᱢ ᱥᱮ ᱮᱱᱡᱚᱭ ᱵᱤᱱ, ᱮᱱᱡᱚᱭ ᱠᱟᱛᱮ ᱫᱷᱤᱱᱟᱹᱝ ᱛᱮᱢ ᱨᱩᱣᱟᱹᱲᱟ ᱡᱮᱢᱚᱱ᱾ ᱴᱷᱤᱠ ᱜᱮᱭᱟ, ᱛᱚᱵᱮ ᱟᱢ ᱚᱱᱟ ᱪᱷᱚᱠᱚ ᱨᱮ ᱛᱟᱺᱜᱤ ᱠᱟᱹᱞᱤᱧ ᱢᱮ᱾ ᱛᱟᱺᱜᱤ ᱠᱟᱵᱤᱱ᱾ ᱪᱷᱚᱠᱚ ᱨᱮ ᱛᱟᱺᱜᱤ ᱠᱟᱹᱞᱤᱧ ᱢᱮ, ᱟᱨ ᱱᱚᱰᱮ ᱫᱚᱭᱟ ᱚᱠᱟ ᱞᱮᱠᱟᱢ ᱛᱟᱦᱮᱱᱟ, ᱵᱩᱡᱷᱟᱹᱣ ᱥᱮ? ᱴᱷᱤᱠ ᱜᱮᱭᱟ᱾ ᱟᱢ ᱪᱷᱚᱠᱚ ᱨᱮ ᱛᱟᱺᱜᱤ ᱠᱟᱹᱞᱤᱧ ᱢᱮ, ᱟᱹᱞᱤᱧ ᱞᱤᱧ ᱪᱟᱞᱟᱜ ᱟᱹᱞᱤᱧ, ᱢᱮᱞᱟ ᱠᱚᱞᱤᱧ ᱫᱟᱬᱟᱱᱟ, ᱥᱟᱢᱟᱱ ᱠᱚᱞᱤᱧ ᱠᱤᱨᱤᱧᱟ, ᱨᱩᱣᱟᱹᱲ ᱦᱤᱡᱩᱜ ᱟᱹᱞᱤᱧ, ᱵᱩᱡᱷᱟᱹᱣ᱾ ᱟᱨ ᱡᱟᱦᱟᱱᱟᱜ ᱡᱩᱫᱤ ᱦᱩᱭᱮᱱᱟ, ᱮᱱᱠᱷᱟᱱ ᱢᱟ ᱦᱩᱭᱮᱱᱟ, ᱡᱩᱫᱤ ᱵᱟᱭ ᱦᱩᱭᱩᱜᱼᱟ, ᱚᱱᱟ ᱦᱚᱸ ᱴᱷᱤᱠ ᱜᱮᱭᱟ, ᱵᱩᱡᱷᱟᱹᱣ᱾ ᱴᱷᱤᱠ ᱜᱮᱭᱟ, ᱫᱮᱞᱟ, ᱦᱟᱱᱟ ᱪᱷᱚᱠᱚ ᱨᱮ, ᱪᱷᱚᱠᱚ ᱨᱮ ᱫᱮᱞᱟ, ᱪᱷᱚᱠᱚ ᱨᱮ, ᱪᱷᱚᱠᱚ ᱨᱮ᱾ ᱦᱚᱸ, ᱫᱮᱞᱟ, ᱵᱩᱡᱷᱟᱹᱣ᱾ No, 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 no. ᱵᱟᱹᱵᱩ᱾ ᱦᱳᱭ? ᱭᱟ, ᱞᱟᱹᱭ ᱠᱮᱜᱼᱟ ᱵᱤᱱ ᱫᱟᱬᱟ ᱵᱟᱲᱟ ᱠᱟᱛᱮ ᱞᱤᱧ ᱦᱤᱡᱩᱜᱼᱟ, ᱟᱹᱵᱤᱱ ᱫᱚ ᱪᱮᱫ ᱭᱟ, ᱵᱷᱟᱸᱰᱟᱱ ᱫᱟᱠᱟ, ᱵᱟᱯᱞᱟ ᱫᱟᱠᱟ ᱡᱚᱢ ᱠᱟᱛᱮ ᱵᱤᱱ ᱦᱤᱡᱩᱜ ᱠᱟᱱᱟ ᱥᱮ? ᱭᱟ, ᱵᱷᱟᱸᱰᱟᱱ ᱫᱟᱠᱟ, ᱵᱟᱯᱞᱟ ᱫᱟᱠᱟ ᱫᱚ ᱵᱟᱝᱟ᱾ ᱛᱚᱵᱮ? ᱟᱹᱞᱤᱧ ᱫᱚ ᱮᱴᱟᱜᱟᱜ ᱞᱤᱧ ᱡᱚᱢ ᱛᱚᱨᱟᱭ ᱫᱚ᱾ ᱮᱴᱟᱜᱟᱜ? ᱞᱟᱸᱜᱟ ᱜᱮᱢ ᱵᱩᱡᱷᱟᱹᱣ ᱜᱚᱫ ᱛᱟᱞᱟᱝᱟ ᱟᱫᱚ᱾ ᱚᱱᱟ ᱠᱷᱟᱹᱛᱤᱨ ᱟᱢ ᱫᱚᱢ ᱵᱤᱞᱚᱢ ᱟᱠᱟᱱᱟ ᱱᱩᱱᱟᱹᱜ ᱫᱚ? ᱭᱟ, ᱦᱳᱭ, ᱟᱫᱚ ᱚᱱᱟ ᱵᱩᱡᱷᱟᱹᱣ ᱫᱟᱲᱮᱭᱟᱜ ᱠᱟᱱᱟ, ᱢᱤᱫᱴᱟᱝ ᱞᱚᱵᱷᱚᱨ ᱞᱤᱧ ᱪᱟᱞᱟᱣ ᱠᱟᱱᱟ, ᱵᱟᱢ ᱴᱷᱤᱠᱟᱹ ᱫᱟᱲᱮᱭᱟᱜ ᱠᱟᱱᱟ᱾ ᱦᱳᱭ, ᱵᱩᱡᱷᱟᱹᱣ ᱫᱟᱲᱮᱭᱟᱜ ᱠᱟᱱᱟ᱾ ᱟᱨ ᱱᱚᱜᱼᱚᱭ ᱛᱟᱨᱟᱥᱤᱧ ᱦᱩᱭᱮᱱ ᱜᱮᱭᱟ, ᱟᱫᱚ ᱤᱧ ᱢᱮᱱᱟᱹᱧ, ᱤᱧ ᱢᱚᱱᱮ ᱢᱚᱱᱮ ᱛᱤᱧ ᱵᱷᱟᱹᱵᱤᱭᱮᱫ ᱜᱮᱭᱟ, ᱡᱩᱫᱤ ᱱᱟᱦᱟᱜ ᱦᱚᱲ ᱴᱟᱭ ᱵᱟᱹᱜᱤᱭᱟᱫᱤᱧᱟ, ᱛᱟᱦᱚᱞᱮ ᱚᱲᱟᱜ ᱪᱟᱞᱟᱣ ᱠᱟᱛᱮᱱ ᱫᱚ ᱱᱟᱦᱟᱜ ᱚᱫᱷᱟᱢ ᱡᱚᱢᱟ᱾ ᱢᱮᱱᱠᱷᱟᱱ ᱜᱮ ᱵᱚᱠᱚᱨ ᱵᱚᱠᱚᱨ ᱵᱚᱱ, ᱪᱚᱞᱚ ᱵᱚᱱ ᱪᱟᱞᱟᱜᱼᱟ᱾ ᱩᱴᱷᱟᱹᱜ ᱟᱵᱚᱱ᱾ ᱚ, ᱥᱟᱹᱨᱤ ᱜᱮ, ᱱᱩᱭ ᱟᱨᱦᱚᱸ ᱛᱚ 5 ᱜᱷᱚᱱᱴᱟ ᱜᱟᱱᱤᱧ ᱡᱟᱹᱯᱤᱫ ᱠᱮᱫ ᱫᱚ᱾ ᱤᱧ ᱟᱨᱦᱚᱸ ᱚᱲᱟᱜ ᱤᱧ ᱪᱟᱞᱟᱜ ᱫᱚ᱾ ᱦᱳᱭ, ᱞᱤᱧ ᱵᱩᱡᱷᱟᱹᱣ ᱟᱪᱪᱷᱟ, ᱴᱷᱤᱠ ᱜᱮᱭᱟ, ᱴᱷᱤᱠ ᱜᱮᱭᱟ, ᱪᱚᱞᱚ, ᱪᱚᱞᱚ ᱞᱟᱝ ᱤᱫᱤ ᱟᱛᱨᱟ ᱦᱚᱴᱚ ᱟᱛᱨᱟ ᱦᱚᱴᱚ ᱠᱟᱭᱟ, ᱦᱮᱸ? ᱚᱲᱟᱜ ᱫᱚ ᱵᱟᱞᱟᱝ ᱥᱮᱴᱮᱨᱮᱭᱟ? ᱦᱳᱭ, ᱟᱛᱨᱟ᱾ ᱦᱳᱭ᱾ ᱪᱚᱞᱚ᱾ ᱪᱚᱞᱚ᱾ ᱵᱩᱡᱷᱟᱹᱣ ᱠᱮᱜ ᱟᱢ ᱨᱩᱛᱷᱤ? ᱦᱮᱸ, ᱦᱮᱸ᱾ ᱱᱚᱸᱰᱮ ᱫᱷᱟᱹᱵᱤᱡ ᱜᱮ᱾ ᱭᱟ, ᱦᱟᱱᱛᱮ ᱫᱚ ᱟᱨᱦᱚᱸ ᱯᱨᱚᱵᱞᱮᱢᱚᱜᱼᱟ ᱭᱟ᱾ ᱦᱟᱱᱛᱮ ᱫᱚ ᱯᱨᱚᱵᱞᱮᱢᱚᱜᱼᱟ, ᱦᱟᱱᱛᱮ ᱫᱚ ᱵᱟᱞᱟᱝ ᱥᱮᱱᱚᱜᱼᱟ᱾ ᱵᱟᱞᱟᱝ ᱥᱮᱱᱚᱜᱼᱟ᱾ ᱱᱚᱸᱰᱮ ᱠᱷᱚᱱ ᱜᱮ ᱨᱩᱣᱟᱹᱲ ᱵᱤᱱ ᱫᱩ᱾ ᱱᱚᱸᱰᱮ ᱠᱷᱚᱡ ᱜᱮ, ᱦᱮᱸ? ᱦᱳᱭ, ᱦᱳᱭ᱾ ᱯᱷᱟᱭᱱᱟᱞ, ᱦᱮᱸ? ᱦᱮᱸ᱾ ᱱᱚᱸᱰᱮ ᱠᱷᱚᱡ ᱜᱮ, ᱱᱚᱛᱮ ᱟᱢ ᱢᱟ ᱱᱚᱛᱮ ᱛᱮᱢ ᱥᱮᱱᱚᱜᱼᱟ, ᱱᱮ, ᱚᱲᱟᱜ ᱱᱮ ᱱᱚᱸᱰᱮ ᱱᱟᱦᱟᱜ᱾ ᱱᱚᱸᱰᱮ ᱠᱷᱚᱡ ᱞᱤᱧ ᱨᱩᱣᱟᱹᱲᱟ, ᱦᱮᱸ? ᱵᱟᱥ᱾ ᱴᱷᱤᱠ ᱜᱮᱭᱟ, ᱛᱚᱵᱮ ᱫᱚ ᱥᱮᱱᱚᱜ ᱢᱮ᱾ ᱫᱩ, ᱫᱩ᱾ ᱪᱟᱞᱟᱜ ᱠᱟᱹᱱᱟᱹᱧ, ᱢᱟ ᱛᱚᱵᱮ᱾ ᱵᱟᱭ᱾ ᱟᱨᱦᱚᱸ ᱱᱟᱜ ᱞᱟᱝ ᱧᱟᱯᱟᱢ ᱵᱟᱲᱟᱜ ᱜᱮᱭᱟ, ᱦᱳᱭ᱾ ᱧᱟᱯᱟᱢ ᱵᱟᱲᱟᱜ ᱜᱮᱭᱟ᱾ ᱦᱳᱭ, ᱫᱩ ᱛᱚᱵᱮ ᱪᱟᱞᱟᱜ ᱵᱤᱱ᱾ ᱴᱷᱤᱠ ᱜᱮᱭᱟ, ᱴᱷᱤᱠ ᱜᱮᱭᱟ, ᱢᱟ, ᱦᱮᱸ᱾ ᱦᱳᱭ᱾ ᱦᱮᱸ, ᱫᱩ, ᱫᱩ᱾ ᱪᱟᱞᱟᱣᱮᱱᱟᱭ᱾ ᱫᱮᱞᱟ, ᱟᱞᱟᱝ ᱦᱚᱸᱞᱟᱝ ᱪᱟᱞᱟᱜᱼᱟ ᱟᱫᱚ᱾ ᱦᱟᱯᱮ᱾ ᱟᱨᱦᱚᱸ ᱪᱮᱫ ᱵᱟᱹᱠᱤ ᱢᱮᱱᱟᱜ ᱜᱮᱭᱟ ᱭᱟ? ᱢᱤᱫᱴᱟᱝ ᱠᱟᱛᱷᱟ ᱠᱩᱞᱤ ᱥᱟᱱᱟᱧ ᱠᱟᱱᱟ᱾ ᱚᱠᱟ ᱠᱟᱛᱷᱟ ᱠᱩᱞᱤ ᱥᱟᱱᱟᱢ ᱠᱟᱱᱟ? ᱦᱮᱸ? ᱚᱠᱟ ᱠᱟᱛᱷᱟ? ᱢᱟᱱᱮ, ᱛᱤᱱᱟᱹᱜ ᱫᱤᱱ ᱠᱷᱚᱡ ᱵᱤᱱ ᱫᱩᱞᱟᱹᱲᱮᱜᱼᱟ? ᱟᱨ ᱛᱤᱱᱟᱹᱜ ᱫᱤᱱᱮᱢ ᱫᱩᱞᱟᱹᱲᱟ? ᱦᱮᱸ᱾ ᱱᱚᱜᱼᱚᱭ ᱢᱤᱫ ᱪᱟᱸᱫᱚ ᱜᱟᱱ ᱦᱚᱸ ᱯᱩᱨᱟᱹᱜ ᱠᱟᱱᱟ ᱥᱮ ᱟᱹᱣᱨᱤᱭᱟ? ᱢᱤᱫ ᱪᱟᱸᱫᱚ ᱦᱚᱸ ᱵᱟᱝᱟ? ᱭᱟ, ᱟᱫᱚ ᱩᱠᱩᱨ ᱛᱤᱱᱟᱹᱜ ᱫᱤᱱ ᱱᱟᱦᱟᱜ? ᱚᱱᱮ ᱦᱟᱱᱮ ᱠᱟᱹᱢᱤ ᱪᱟᱞᱟᱣ ᱞᱮᱱᱟᱹᱧ, ᱚᱸᱰᱮ ᱠᱷᱚᱱ ᱨᱩᱣᱟᱹᱲ ᱠᱟᱛᱮᱱ ᱛᱚ ᱱᱚᱜᱼᱚᱭ ᱱᱟᱦᱟᱜ ᱟᱫᱚ᱾ ᱤᱧᱟᱹᱜ ᱫᱩᱞᱟᱹᱲ ᱮᱢ ᱵᱟᱲᱟᱭᱟ ᱛᱤᱱᱟᱹᱜ ᱫᱤᱱ? ᱛᱤᱱᱟᱹᱜ ᱫᱤᱱ ᱛᱟᱢ ᱫᱩᱞᱟᱹᱲ ᱟᱢᱟᱜ? 3 ᱪᱟᱸᱫᱚ᱾ 3 ᱥᱮᱨᱢᱟ᱾ 3 ᱥᱮᱨᱢᱟ ᱫᱩᱞᱟᱹᱲ? 3 ᱥᱮᱨᱢᱟ ᱫᱩᱞᱟᱹᱲ? ᱦᱚᱸ᱾ ᱧᱟᱯᱟᱢ ᱦᱩᱭ ᱟᱠᱟᱱᱟ ᱛᱤᱱᱟᱹᱜ ᱫᱷᱟᱣ ᱮᱢ ᱵᱟᱲᱟᱭᱟ? ᱛᱤᱱᱟᱹᱜ ᱫᱮᱠᱷᱟ? ᱦᱮᱸ? ᱵᱟᱨ ᱫᱷᱟᱣ ᱟᱫᱷᱟ ᱜᱟᱱ ᱯᱟᱞᱮ᱾ ᱚᱱᱮ ᱡᱮ ᱵᱟᱡᱟᱨ ᱠᱚᱨᱮ ᱴᱟᱴᱠᱟᱢ ᱧᱮᱯᱮᱞ ᱫᱚ᱾ ᱦᱚᱸ᱾ ᱚᱱᱮ ᱚᱱᱟ ᱧᱮᱯᱮᱞ ᱜᱮ᱾ ᱱᱚᱜᱼᱚᱭ ᱡᱮ ᱟᱢ ᱞᱮᱠᱟ ᱚᱲᱟᱜ ᱠᱷᱚᱡ ᱤᱫᱤ ᱠᱟᱛᱮ ᱮᱢ ᱫᱟᱬᱟᱱ, ᱚᱱᱟ ᱫᱚ ᱤᱧᱟᱹᱜ ᱡᱤᱵᱚᱱ ᱨᱮ ᱵᱟᱭ ᱦᱩᱭᱩᱜᱼᱟ᱾ ᱢᱟᱱᱮ ᱢᱤᱫ ᱫᱮᱠᱷᱟ ᱦᱚᱸ ᱚᱱᱠᱟ ᱫᱚ ᱵᱟᱢ ᱤᱫᱤ ᱠᱟᱫᱮᱭᱟ? ᱭᱟ, ᱱᱚᱜᱼᱚᱭ ᱢᱤᱫ ᱪᱟᱸᱫᱚ ᱜᱟᱱ ᱫᱩᱞᱟᱹᱲ ᱦᱩᱭᱮᱱᱟ, ᱚᱱᱮ ᱟᱢ ᱢᱟ ᱢᱤᱫ ᱫᱮᱠᱷᱟ ᱜᱤᱧ ᱤᱫᱤ ᱞᱮᱫ ᱢᱮ᱾ ᱟᱹᱞᱤᱧ ᱮᱠᱞᱟ ᱟᱨᱦᱚᱸ ᱢᱚᱬᱮ ᱛᱩᱨᱩᱭ ᱫᱮᱠᱷᱟ ᱞᱤᱧ ᱫᱟᱬᱟ ᱟᱠᱟᱫᱼᱟ᱾ ᱚᱱᱟ ᱠᱷᱟᱹᱛᱤᱨ ᱤᱧ ᱢᱤᱫᱴᱟᱝ ᱡᱤᱱᱤᱥ ᱞᱟᱹᱭᱟᱹᱧ ᱢᱮ, ᱪᱤᱠᱟᱹᱛᱮ? ᱢᱟᱱᱮ ᱪᱤᱠᱟᱹᱛᱮ ᱟᱢ ᱫᱚ ᱢᱟᱱᱮ ᱩᱱᱟᱹᱜ ᱮᱢ ᱨᱮᱵᱮᱱ ᱦᱚᱪᱚ ᱫᱟᱲᱮᱭᱟᱭ ᱠᱟᱱᱟ, ᱚᱱᱟ ᱠᱟᱹᱴᱤᱡ ᱞᱟᱹᱭᱟᱹᱧ ᱢᱮᱥᱮ᱾ ᱮᱠᱪᱩᱭᱮᱞᱤ ᱡᱤᱱᱤᱥᱴᱟᱜ ᱦᱩᱭᱩᱜ ᱠᱟᱱᱟ, ᱦᱮᱸ᱾ ᱟᱢᱤᱡ ᱢᱟᱞ ᱡᱟᱦᱟᱸᱭ ᱛᱟᱢ, ᱦᱮᱸ᱾ ᱩᱱᱤ ᱫᱚ ᱰᱟᱺᱜᱩᱣᱟᱹ ᱠᱩᱲᱤ ᱠᱟᱱᱟ᱾ ᱦᱳᱭ, ᱦᱳᱭ, ᱰᱟᱺᱜᱩᱣᱟᱹ ᱠᱩᱲᱤ᱾ ᱢᱮᱱᱠᱷᱟᱱ ᱤᱧᱤᱡ ᱢᱟᱞ, ᱦᱮᱸ᱾ ᱤᱧᱤᱡ ᱢᱟᱞ ᱫᱚ ᱰᱟᱺᱜᱩᱣᱟᱹ ᱫᱚ ᱵᱟᱝ ᱜᱮ᱾ ᱛᱚᱵᱮ? ᱪᱷᱟᱹᱰᱩᱭ ᱠᱩᱲᱤ ᱠᱟᱱᱟᱭ᱾ ᱵᱩᱡᱷᱟᱹᱣ ᱥᱮ? ᱰᱟᱺᱜᱩᱣᱟᱹ ᱠᱩᱲᱤ ᱫᱩᱞᱟᱹᱲ ᱜᱟᱰᱟ ᱜᱤᱛᱤᱞ ᱞᱮᱠᱟ, ᱟᱪᱪᱷᱟ᱾ ᱪᱷᱟᱹᱰᱩᱭ ᱠᱩᱲᱤ ᱫᱩᱞᱟᱹᱲ ᱥᱮᱨᱢᱟ ᱤᱯᱤᱞ ᱞᱮᱠᱟ᱾